ᱟᱵᱚ ᱡᱩᱫᱤ ᱱᱤᱛᱚᱜ ᱦᱚᱸ ᱛᱮᱜᱮ ᱡᱩᱫᱤ ᱟᱵᱚ ᱤᱫᱤᱭᱟ, ᱟᱸᱡᱚᱢ ᱢᱮ᱾ ᱟᱵᱚ ᱫᱚ ᱞᱤᱜᱟᱞ ᱣᱮ ᱛᱮ ᱤᱫᱤ ᱠᱟᱱᱟ᱾ ᱞᱤᱜᱟᱞ ᱣᱮ ᱛᱮ ᱡᱩᱫᱤ ᱤᱫᱤ ᱨᱮᱭᱟᱜ ᱛᱟᱦᱮᱸ ᱠᱟᱱ ᱠᱷᱟᱱ ᱫᱚ, ᱱᱩᱱ ᱢᱟᱨᱟᱝᱟᱜ ᱟᱵᱚ ᱫᱚ ᱱᱤᱛᱚᱜ ᱠᱚᱨᱟᱣ ᱫᱚᱨᱠᱟᱨ ᱫᱚ ᱵᱟᱭ ᱛᱟᱦᱮᱸ ᱠᱟᱱᱟ᱾ ᱪᱮᱫ ᱠᱷᱟᱹᱛᱤᱨ ᱟᱠᱚ ᱚᱲᱟᱜ ᱦᱚᱲ ᱛᱮᱜᱮ ᱠᱚ ᱚᱰᱚᱠ ᱦᱚᱪᱚ ᱫᱟᱲᱮᱭᱟᱜᱼᱟ᱾ ᱦᱳᱭ᱾ ᱚᱱᱟ ᱟᱠᱚ ᱦᱚᱸᱠᱚ ᱜᱟᱱᱟ᱾ ᱛᱚᱵᱮ ᱤᱧᱟᱹᱜ ᱢᱮᱱ ᱫᱚ ᱱᱚᱣᱟ ᱠᱟᱱᱟ, ᱡᱟᱦᱟᱸ ᱛᱤᱱᱟᱹᱜ ᱜᱮ ᱜᱟᱶᱛᱟ ᱨᱮᱱ ᱟᱵᱚ ᱦᱚᱲ ᱢᱮᱱᱟᱜ ᱵᱚᱱᱟ, ᱟᱵᱚ ᱡᱩᱫᱤ ᱵᱚ ᱵᱷᱟᱹᱵᱤᱭᱟ, ᱛᱮᱦᱮᱧ ᱵᱚ ᱢᱩᱪᱟᱹᱫ ᱞᱮᱠᱷᱟᱱ, ᱫᱚᱦᱲᱟ ᱛᱮᱵᱚ ᱥᱟᱡᱟᱣ ᱞᱮᱱᱠᱷᱟᱱ ᱟᱵᱚ ᱵᱚ ᱦᱟᱨᱟᱜ ᱞᱮᱠᱟ ᱯᱮ ᱵᱩᱡᱷᱟᱹᱣᱮᱫ ᱠᱷᱟᱱ ᱫᱚ, ᱛᱟᱦᱞᱮ ᱤᱧ ᱦᱤᱥᱟᱹᱵ ᱛᱮᱫᱚ ᱵᱷᱩᱞ ᱠᱟᱱᱟ᱾ ᱤᱧ ᱦᱤᱥᱟᱹᱵ ᱛᱮᱫᱚ ᱫᱚᱦᱲᱟ ᱟᱨᱚ ᱨᱮᱰᱤ ᱠᱟᱛᱮ ᱢᱟᱨᱟᱝ ᱠᱚ ᱦᱚ ᱦᱟᱞᱞᱟ ᱡᱩᱫᱤ ᱵᱟᱝ ᱵᱚ ᱠᱚᱨᱟᱣᱟ, ᱱᱚᱣᱟ ᱫᱚ ᱱᱤᱝᱠᱟᱹ ᱜᱮ ᱟᱵᱚ ᱠᱚ ᱢᱮᱛᱟ ᱵᱚᱱᱟ, ᱟᱯᱮ ᱦᱟᱹᱱᱤ ᱦᱤᱡᱩᱜ ᱠᱟᱱᱟ, ᱱᱚᱣᱟ ᱫᱚ ᱱᱚᱝᱠᱟ ᱠᱟᱱᱟ, ᱟᱨ ᱠᱮᱥ ᱫᱚ ᱱᱩᱠᱩ ᱟᱵᱚᱨᱮᱱ ᱦᱚᱲ ᱟᱠᱚᱣᱟᱜ ᱢᱮᱱ ᱦᱤᱥᱟᱹᱵ ᱛᱮᱫᱚ ᱠᱚ ᱡᱚᱢ ᱴᱷᱤᱠ ᱟᱠᱟᱫᱼᱟ, ᱱᱩᱠᱩ ᱢᱮᱱ ᱛᱮᱫᱚ ᱵᱟᱝ᱾ ᱨᱮᱞᱤ ᱪᱮ ᱱᱚᱣᱟ ᱠᱚ ᱟᱹᱰᱤ ᱡᱳᱨ ᱧᱮᱞ ᱠᱟᱜᱼᱟ᱾ ᱟᱵᱚ ᱡᱩᱫᱤ ᱚᱱᱤᱨᱫᱤᱥᱴᱚ ᱠᱟᱞ ᱵᱞᱚᱠ ᱯᱤᱪᱷᱩ ᱵᱚᱱ ᱵᱚᱱᱫᱟ, ᱮᱱᱠᱷᱟᱱ ᱚᱱᱟ ᱮᱱᱟᱝ ᱥᱚᱨᱠᱟᱨ ᱴᱷᱮᱱ ᱯᱨᱚᱵᱷᱟᱵᱽ ᱧᱩᱨᱩᱜᱼᱟ᱾ ᱟᱵᱚ ᱯᱟᱦᱴᱟ ᱠᱷᱚᱱ ᱜᱮ ᱱᱚᱣᱟ ᱠᱟᱛᱷᱟ ᱴᱷᱤᱠᱚᱜ ᱠᱟᱱᱟ᱾ ᱡᱚᱛᱚ ᱜᱟᱶᱛᱟ, ᱡᱚᱛᱚ ᱜᱟᱶᱛᱟ ᱵᱷᱤᱛᱨᱤ ᱨᱮᱜᱮ ᱦᱟᱯᱮ ᱥᱮ᱾ ᱨᱚᱲ ᱯᱩᱨᱟᱹᱣ ᱦᱚᱪᱚᱧ ᱢᱮ᱾ ᱟᱪᱪᱷᱟ, ᱟᱸᱡᱚᱢ ᱵᱤᱱ ᱥᱮ, ᱨᱚᱲ ᱯᱩᱨᱟᱹᱣ ᱦᱚᱪᱚᱭ ᱢᱮ᱾ ᱛᱟᱞᱟᱨᱮ ᱟᱵᱚ ᱟᱞᱚ ᱵᱚᱱ ᱧᱟᱢᱟ, ᱤᱧᱟᱹᱜ ᱢᱮᱱ ᱫᱚ, ᱵᱩᱡᱷᱟᱹᱣ ᱥᱮ? ᱚᱠᱟᱴᱟᱜ ᱪᱮᱦᱨᱟ, ᱚᱱᱟ ᱵᱚ ᱠᱚᱨᱟᱣ ᱢᱟ᱾ ᱴᱷᱤᱠ ᱜᱮᱭᱟ᱾ ᱛᱤᱱᱟᱹᱜ ᱠᱚᱞᱡᱟ ᱢᱮᱱᱟᱜ ᱛᱟᱢᱟ? 5 ᱠᱤᱞᱳ᱾ 5 ᱠᱤᱞᱳ ᱠᱷᱚᱡᱟᱜ᱾ ᱚᱱᱟ ᱥᱤᱠᱲᱤᱡ᱾ ᱥᱤᱠᱲᱤᱡ ᱛᱤᱱᱟᱹᱜ ᱢᱟᱨᱟᱝ? ᱪᱮᱦᱨᱟ ᱵᱚᱱ ᱛᱚᱯᱟ ᱟᱠᱟᱫᱼᱟ, ᱵᱚᱦᱚᱜ ᱥᱮᱫ ᱱᱩᱠᱩ ᱢᱟ ᱟᱵᱚ ᱚᱱᱟ ᱥᱤᱥᱴᱮᱢ ᱵᱟᱹᱱᱩᱜ ᱠᱟᱫᱟ᱾ ᱛᱮᱦᱮᱧ ᱧᱤᱫᱟᱹ ᱵᱚᱱ ᱦᱳᱭ᱾ ᱜᱟᱯᱟ ᱜᱚᱴᱟ ᱫᱤᱱ ᱫᱤᱱ ᱵᱷᱳᱨ ᱠᱟᱱᱟ, ᱵᱟᱠᱷᱟᱱ ᱥᱮᱸᱜᱮᱞ ᱡᱩᱞᱩᱜᱼᱟ᱾ ᱟᱹᱞᱤᱧ ᱚᱱᱛᱮ ᱨᱮ ᱛᱟᱦᱮᱱᱟᱞᱤᱧ᱾ ᱛᱟᱦᱮᱱ ᱠᱟᱱᱟ ᱵᱚᱱ ᱛᱚ? ᱦᱚᱸ, ᱛᱟᱦᱮᱱᱟ ᱵᱚᱱ᱾ ᱚᱱᱟ ᱜᱮᱠᱚ ᱰᱤᱥᱟᱭᱤᱰ ᱠᱮᱫᱟ᱾ ᱵᱟᱝᱟ, ᱱᱚᱰᱮ ᱢᱟ ᱚᱰᱚᱠ ᱵᱚᱞᱚᱱ ᱵᱚᱱ ᱧᱮᱞ ᱠᱚᱜᱮᱭᱟ᱾ ᱦᱟᱱᱛᱮ ᱢᱮᱱᱟᱜᱼᱟ, ᱚᱱᱟ ᱡᱟᱭᱜᱟ ᱫᱚ ᱵᱟᱝᱟ, ᱱᱚᱰᱮ ᱢᱟ ᱚᱰᱚᱠ ᱵᱚᱞᱚᱱ ᱵᱚᱱ ᱧᱮᱞ ᱠᱚᱜᱮᱭᱟ᱾ ᱦᱟᱱᱛᱮ ᱢᱮᱱᱟᱜᱼᱟ, ᱚᱱᱟ ᱡᱟᱭᱜᱟ ᱚᱱᱟ ᱟᱞᱚ ᱠᱚ ᱵᱷᱩᱞᱟᱹᱣ ᱫᱟᱲᱮᱭᱟᱜ ᱢᱟ᱾ ᱦᱳᱭ, ᱟᱫᱚ ᱵᱟᱝᱟ, ᱜᱚᱴᱟ ᱧᱤᱫᱟᱹᱢ ᱛᱟᱦᱮᱱ ᱠᱷᱟᱱ ᱫᱚ ᱡᱚᱢ ᱨᱮᱱᱟᱜ ᱵᱮᱵᱚᱥᱛᱷᱟ ᱫᱚᱨᱠᱟᱨᱚᱜ ᱠᱟᱱᱟ ᱱᱤᱛᱚᱜ᱾ ᱟᱭᱳ ᱦᱚᱲ ᱫᱚ ᱦᱳᱭ, ᱴᱷᱤᱠ᱾ ᱦᱳᱭ᱾ ᱡᱚᱦᱟᱨ, ᱢᱟ ᱮᱱᱠᱷᱟᱱ ᱥᱟᱱᱟᱢ ᱠᱚᱜᱮ ᱱᱮᱦᱚᱨ ᱛᱟᱦᱮᱱᱟ᱾ ᱟᱨ ᱛᱮᱦᱮᱧ ᱫᱚ ᱢᱤᱫ ᱧᱤᱫᱟᱹ ᱛᱟᱦᱮᱸ ᱦᱩᱭᱩᱜ ᱠᱟᱱᱟ, ᱡᱟᱦᱟᱸ ᱛᱤᱱᱟᱹᱜ ᱜᱮ ᱟᱹᱛᱩ ᱨᱮᱱ ᱢᱟᱹᱡᱷᱤ ᱠᱚ, ᱢᱚᱬᱮ ᱠᱚ, ᱟᱵᱚ ᱢᱟᱹᱡᱷᱤ ᱦᱚᱯᱚᱱ ᱠᱚᱯᱮ ᱧᱮᱞᱮᱜᱼᱟ, ᱟᱹᱰᱤ ᱩᱥᱟᱹᱨᱟ ᱟᱯᱮ ᱨᱟᱭᱨᱚᱝᱯᱩᱨ ᱨᱟᱡᱽᱜᱟᱲ ᱨᱮᱱᱟᱜ ᱱᱚᱣᱟ ᱡᱟᱦᱟᱸ ᱧᱮᱞᱚᱜ ᱠᱟᱱᱟ ᱥᱟᱵ ᱠᱚᱞᱮᱠᱴᱚᱨ ᱚᱯᱷᱤᱥ, ᱱᱚᱣᱟ ᱡᱟᱭᱜᱟ ᱯᱮ ᱥᱮᱴᱮᱨᱚᱜᱼᱟ᱾ ᱱᱚᱣᱟ ᱜᱮ ᱟᱞᱮ ᱟᱯᱮ ᱠᱚᱴᱷᱮᱱ ᱱᱮᱦᱚᱨ ᱛᱟᱦᱮᱱ ᱠᱟᱱᱟ᱾ ᱟᱨ ᱟᱯᱮ ᱠᱚᱣᱟᱜ ᱜᱚᱲᱚ ᱡᱩᱫᱤ ᱵᱟᱞᱮ ᱧᱟᱢᱟ, ᱮᱱᱠᱷᱟᱱ ᱟᱞᱮ ᱫᱚ ᱱᱟᱦᱟᱜ ᱱᱚᱰᱮ ᱜᱮ ᱦᱤᱲᱤ ᱦᱚᱸ ᱵᱟᱞᱮ ᱪᱟᱞᱟᱣ ᱩᱛᱟᱹᱨᱚᱜᱼᱟ᱾ ᱪᱮᱫᱟᱜ ᱥᱮ ᱥᱮᱨᱢᱟ ᱨᱮ ᱢᱤᱫ ᱫᱷᱟᱣ, ᱦᱚᱞᱟ ᱢᱟᱦᱫᱮᱨ ᱱᱚᱣᱟ ᱵᱟᱹᱨᱰᱩᱭᱮᱜᱼᱟᱭ, ᱚᱠᱟ ᱥᱮᱫ ᱫᱚ ᱚᱴᱟᱝ ᱤᱫᱤᱭᱮᱫᱟᱭ ᱵᱟᱞᱮ ᱵᱟᱰᱟᱭᱟ᱾ ᱮᱱᱠᱷᱟᱱ ᱟᱞᱮ ᱵᱟᱞᱮ ᱛᱟᱦᱮᱱᱟ, ᱟᱯᱮ ᱨᱮᱦᱚᱸ ᱦᱮᱡ ᱠᱟᱛᱮ ᱯᱮ ᱱᱚᱣᱟ ᱞᱟᱹᱲᱦᱟᱹᱭ ᱯᱮ ᱯᱩᱨᱟᱹᱣᱟ᱾ ᱦᱮᱞᱳ, ᱦᱮᱞᱳ᱾ ᱥᱤᱫᱷᱟᱹ᱾ ᱦᱚᱸ᱾ ᱟᱵᱚᱨᱮᱱ ᱡᱟᱦᱟᱸ ᱜᱮ ᱦᱮᱡ ᱥᱮᱴᱮᱨ ᱟᱠᱟᱱ ᱢᱟᱹᱱ ᱢᱟᱱᱚᱛ ᱜᱚᱢᱠᱮ ᱠᱚ, ᱪᱮᱫ ᱦᱚᱸ ᱚᱥᱩᱵᱤᱫᱷᱟ ᱥᱟᱢᱚᱭᱤᱠ ᱵᱷᱟᱵᱽᱨᱮ ᱚᱠᱟ ᱞᱮᱠᱟᱛᱮ ᱡᱚᱛᱚ ᱦᱚᱲ ᱵᱚᱱ ᱵᱟᱰᱟᱭ ᱦᱚᱪᱚ ᱠᱚᱣᱟ, ᱚᱠᱟ ᱵᱚᱱ ᱴᱷᱟᱹᱣᱠᱟᱹᱭᱮᱫᱼᱟ, ᱪᱮᱫ ᱞᱮᱠᱟ ᱴᱷᱤᱠᱚᱜ ᱠᱟᱱᱟ ᱵᱟᱭ ᱴᱷᱤᱠᱚᱜ ᱠᱟᱱᱟ, ᱠᱟᱹᱴᱤᱡ ᱠᱚ ᱫᱩᱲᱩᱵ ᱠᱟᱛᱮ ᱠᱚ ᱨᱚᱯᱚᱲᱚᱜᱼᱟ᱾ ᱨᱟᱥᱛᱟ ᱡᱟᱢ᱾ ᱟᱯᱟᱱ ᱟᱹᱯᱤᱱ ᱠᱚ ᱪᱟᱞᱟᱣᱮᱱᱟ, ᱟᱯᱟᱱ ᱟᱹᱯᱤᱱ ᱡᱟᱢ᱾ ᱟᱨ ᱟᱞᱮ ᱠᱟᱛᱷᱟ ᱵᱟᱞᱮ ᱟᱸᱡᱚᱢᱟ᱾ ᱟᱡ ᱦᱤᱡᱩᱜ ᱢᱟᱭ, ᱟᱢᱟᱜ ᱪᱮᱫ ᱦᱮᱞᱳ, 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 hello, hello. Hello. ᱟᱨ ᱱᱤᱛᱚᱜ ᱴᱷᱟᱹᱣᱠᱟᱹ ᱟᱠᱟᱫ ᱞᱮ ᱱᱟᱦᱟᱜ, ᱟᱵᱚ ᱡᱚᱛᱚ ᱡᱟᱦᱟᱸ ᱛᱤᱱᱟᱹᱜ ᱥᱚᱝᱜᱚᱴᱷᱚᱱ ᱠᱚ ᱢᱮᱱᱟᱜ ᱠᱚᱣᱟ, ᱩᱱᱠᱩ ᱟᱭᱳ ᱠᱚ, ᱵᱟᱵᱟ ᱠᱚ, ᱢᱟᱹᱡᱷᱤ ᱜᱚᱢᱠᱮ, ᱛᱮᱦᱮᱧ ᱡᱟᱦᱟᱸ ᱠᱚ ᱵᱷᱟᱥᱚᱱ ᱦᱚᱴᱚ ᱟᱠᱟᱫ ᱱᱮᱛᱟ, ᱩᱱᱠᱩ ᱠᱚ ᱦᱤᱡᱩᱜᱼᱟ ᱛᱚ? ᱩᱱᱠᱩ ᱫᱚᱠᱚ ᱦᱤᱡᱩᱜᱼᱟ ᱥᱮ ᱵᱟᱠᱚ ᱦᱤᱡᱩᱜᱼᱟ? ᱵᱟᱝ, ᱪᱤᱠᱟᱹ ᱵᱟᱠᱚ ᱦᱤᱡᱩᱜᱼᱟ? ᱱᱚᱰᱮ ᱠᱚ ᱵᱷᱟᱥᱚᱱ ᱟᱠᱟᱫ ᱠᱚ᱾ ᱵᱟᱝ, ᱛᱮᱦᱮᱧ ᱡᱟᱦᱟᱸ ᱩᱱᱠᱩ ᱟᱵᱚᱨᱮᱱ ᱡᱟᱦᱟᱸ ᱮᱠᱥ ᱮᱢᱮᱞᱮ, ᱮᱠᱥ ᱮᱢᱯᱤ ᱠᱚᱠᱚ ᱦᱮᱡ ᱟᱠᱟᱱᱟ, ᱡᱩᱫᱤ ᱵᱟᱠᱚ ᱥᱮᱴᱮᱨ ᱟᱠᱟᱱᱟ 9ᱴᱟ ᱛᱮ, ᱵᱟᱠᱷᱟᱱ ᱫᱚ 8ᱴᱟ ᱛᱮ, ᱮᱱᱠᱷᱟᱱ ᱫᱚ ᱟᱹᱰᱤ ᱵᱷᱟᱭᱟᱱᱚᱠ ᱦᱩᱭᱩᱜᱼᱟ, ᱟᱵᱚ ᱪᱮᱛᱟᱱ ᱨᱮ ᱩᱯᱨᱟᱹ ᱦᱟᱛᱟᱣ ᱦᱩᱭᱩᱜᱼᱟ᱾ ᱱᱚᱣᱟ ᱫᱚ ᱟᱹᱞᱤᱧ ᱞᱤᱧ ᱢᱮᱱᱮᱫᱼᱟ᱾ ᱢᱟᱥᱟ ᱟᱨᱢᱤ ᱵᱟᱹᱵᱩ ᱢᱩᱨᱢᱩ, ᱛᱮᱦᱮᱧ ᱡᱟᱦᱟᱸ ᱟᱵᱚᱨᱮᱱ ᱜᱚᱢᱠᱮ ᱠᱚ ᱵᱷᱟᱥᱚᱱ ᱦᱚᱴᱚ ᱟᱠᱟᱫ, ᱟᱨ ᱡᱩᱫᱤ ᱵᱟᱠᱚ ᱦᱮᱡ ᱟᱠᱟᱱᱟ, ᱮᱱᱠᱷᱟᱱ ᱟᱠᱚ ᱪᱮᱛᱟᱱ ᱨᱮ ᱟᱹᱰᱤ ᱵᱷᱟᱭᱟᱱᱚᱠ ᱮᱠᱥᱚᱱ ᱦᱟᱛᱟᱣ ᱦᱩᱭᱩᱜᱼᱟ᱾ ᱠᱤᱞᱳ ᱪᱟᱣᱞᱮ ᱟᱨ 2 ᱠᱤᱞᱳ ᱤᱱᱠᱟᱹ ᱜᱮᱞᱤᱧ ᱢᱮᱱᱟ᱾ ᱥᱮᱴᱮᱨ ᱜᱮᱭᱟ᱾ ᱟᱹᱰᱤ ᱟᱹᱰᱤ ᱥᱟᱨᱦᱟᱣ᱾ ᱥᱟᱶᱛᱮ 1 ᱠᱤᱞᱳ ᱦᱩᱲᱩ᱾ ᱥᱟᱯᱳᱨᱴ ᱢᱮᱱᱟᱜ ᱠᱚᱣᱟ᱾ ᱛᱮᱦᱮᱧ ᱠᱚ ᱦᱮᱡ ᱠᱟᱛᱮ ᱠᱚ ᱵᱷᱟᱥᱚᱱ ᱠᱮᱫᱟ, ᱛᱮᱦᱮᱧ ᱟᱞᱮ ᱫᱚᱞᱮ ᱦᱚᱨᱦᱚ ᱟᱠᱟᱫ, ᱟᱠᱚ ᱫᱚᱠᱚ ᱩᱴᱷᱟᱹᱣ ᱮᱱᱟ᱾ ᱢᱟᱱᱮ ᱟᱞᱮ ᱫᱚ ᱢᱟᱱᱮ ᱟᱡ ᱟᱠᱟᱱ ᱢᱮᱭᱟ ᱡᱮ ᱟᱞᱮ ᱫᱚ ᱵᱟᱞᱮ ᱛᱮᱦᱮᱧ ᱱᱚᱰᱮ ᱵᱚᱱ ᱦᱮᱡ ᱟᱠᱟᱱᱟ᱾ ᱢᱤᱫᱴᱮᱡ ᱜᱮ ᱥᱟᱱᱛᱟᱲ᱾ ᱜᱚᱢᱠᱮ, ᱧᱮᱞ ᱵᱤᱱ, ᱛᱮᱦᱮᱧ ᱱᱚᱰᱮ ᱵᱚᱱ ᱦᱮᱡ ᱟᱠᱟᱱᱟ, ᱟᱵᱚᱨᱮᱱ ᱟᱨ ᱵᱟᱝᱠᱷᱟᱱ ᱫᱚ ᱛᱮᱦᱮᱧ ᱱᱚᱜᱼᱚ ᱱᱚᱝᱠᱟ ᱦᱩᱭᱩᱜ ᱠᱟᱱᱟ, ᱵᱟᱲᱟᱭ ᱫᱟᱲᱮᱭᱟᱜ ᱠᱟᱱᱟ ᱯᱮ, ᱟᱹᱫᱤᱵᱟᱹᱥᱤ ᱪᱮᱛᱟᱱ ᱨᱮ ᱨᱚᱰᱚᱡ ᱠᱚᱪᱞᱚᱱ ᱫᱤᱱᱟᱹᱢ ᱦᱩᱭᱩᱜ ᱠᱟᱱᱟ᱾ ᱟᱭᱳ ᱦᱚᱲ ᱠᱚ ᱪᱮᱛᱟᱱ ᱨᱮ ᱱᱟᱦᱟᱪᱟᱨ ᱵᱚᱱ ᱧᱮᱞ ᱫᱟᱲᱮᱭᱟᱜ ᱠᱟᱱᱟ᱾ ᱟᱨ ᱡᱩᱫᱤ ᱵᱟᱵᱚᱱ ᱡᱩᱢᱤᱫᱚᱜᱼᱟ, ᱵᱟᱵᱚᱱ ᱪᱮᱸᱜᱷᱟᱜᱼᱟ, ᱡᱟᱹᱯᱤᱫ ᱨᱮᱜᱮ ᱵᱚᱱ ᱛᱟᱦᱮᱱᱟ, ᱛᱟᱦᱚᱞᱮ ᱠᱷᱟᱱ ᱫᱚ ᱛᱟᱹᱦᱩ ᱟᱨᱦᱚᱸ ᱟᱵᱚ ᱚᱲᱟᱜ ᱠᱚ ᱡᱚᱠᱷᱚᱱ ᱜᱚᱦᱚᱲ ᱛᱩᱫ ᱠᱚ ᱪᱮᱫ ᱦᱚᱸ ᱵᱟᱵᱚᱱ ᱪᱤᱠᱟᱹ ᱫᱟᱲᱮᱭᱟᱜᱼᱟ᱾ ᱱᱚᱣᱟ ᱫᱚ ᱞᱩᱛᱩᱨ ᱵᱤᱫ ᱠᱟᱛᱮ ᱥᱟᱱᱟᱢ ᱦᱚᱲ ᱟᱸᱡᱚᱢ ᱯᱮ᱾ ᱟᱨ ᱛᱮᱦᱮᱧ ᱡᱩᱫᱤ ᱵᱟᱵᱚᱱ ᱟᱸᱜᱟᱭᱟ, ᱢᱮᱱᱠᱷᱟᱱ ᱦᱤᱡᱩᱜ ᱠᱟᱱ ᱫᱤᱱ ᱨᱮᱫᱚ ᱟᱵᱚ ᱥᱩᱨ ᱛᱮ ᱥᱟᱢᱟᱝ ᱠᱷᱚᱱᱟᱜ ᱠᱚ ᱤᱫᱤ ᱠᱚᱣᱟ, ᱪᱮᱫ ᱦᱚᱸ ᱵᱟᱵᱚᱱ ᱪᱤᱠᱟᱹ ᱫᱟᱲᱮᱭᱟᱜᱼᱟ᱾ ᱚᱱᱟ ᱠᱷᱟᱹᱛᱤᱨ ᱡᱟᱹᱯᱤᱫ ᱟᱠᱟᱫ ᱦᱚᱲ ᱦᱚᱸ ᱟᱵᱚ ᱮᱵᱷᱮᱱᱚᱜ ᱯᱮ, ᱪᱮᱸᱜᱷᱟ ᱯᱮ, ᱪᱤᱨᱜᱟᱹᱞᱚᱜ ᱯᱮ, ᱡᱩᱢᱤᱫᱚᱜᱼᱟ ᱵᱚᱱ ᱟᱨ ᱡᱩᱢᱤᱫ ᱨᱮᱱᱟᱜ ᱫᱟᱲᱮ ᱵᱚᱱ ᱫᱮᱠᱷᱟᱣ ᱟᱠᱚᱣᱟ ᱱᱩᱠᱩ ᱯᱨᱚᱥᱟᱥᱚᱱ᱾ ᱟᱵᱚ ᱵᱟᱵᱚᱱ ᱟᱸᱜᱟᱭ ᱠᱷᱟᱱ ᱟᱠᱚ ᱠᱚ ᱟᱸᱜᱟ ᱠᱚᱣᱟ᱾ ᱜᱚᱢᱠᱮ, ᱧᱮᱞ ᱵᱤᱱ, ᱛᱮᱦᱮᱧ ᱫᱚ ᱤᱠᱟᱹ ᱱᱚᱰᱮ ᱫᱚ ᱟᱵᱚ ᱫᱚ ᱥᱟᱵ ᱠᱚᱞᱮᱠᱴᱚᱨ ᱥᱟᱢᱱᱟ ᱨᱮᱫᱚ ᱵᱟᱝ ᱵᱚ ᱫᱩᱲᱩᱵ ᱠᱚᱜᱼᱟ᱾ ᱛᱮᱦᱮᱧ ᱡᱩᱫᱤ ᱟᱵᱚᱨᱮᱱ MLA, MP ᱡᱩᱫᱤ ᱟᱠᱚ ᱠᱮᱴᱮᱡ ᱠᱚ ᱛᱟᱦᱮᱸ ᱠᱚᱜᱼᱟ, ᱮᱱᱠᱷᱟᱱ ᱱᱚᱣᱟ ᱥᱟᱵ ᱠᱚᱞᱮᱠᱴᱚᱨ ᱚᱯᱷᱤᱥ ᱥᱟᱢᱱᱟ ᱫᱚ ᱵᱟᱵᱚᱱ ᱦᱮᱡ ᱠᱚᱜᱼᱟ᱾ ᱤᱠᱟᱹᱢ ᱟᱠᱚ ᱮᱠᱞᱟ ᱛᱮᱜᱮ ᱠᱚ ᱠᱟᱹᱢᱤ ᱠᱮᱭᱟ᱾ ᱛᱮᱦᱮᱧ ᱟᱠᱚᱣᱟᱜ ᱞᱩᱡᱽ ᱤᱫᱤ ᱠᱟᱛᱮ ᱛᱮᱦᱮᱧ ᱟᱵᱚ ᱱᱚᱰᱮ ᱥᱟᱢᱱᱟ ᱨᱮ ᱦᱮᱡ ᱯᱟᱲᱟᱣᱟᱫ ᱵᱚᱱᱟ᱾ ᱟᱵᱚᱨᱮᱱ ᱩᱱᱠᱩ ᱠᱚ ᱦᱩᱭᱩᱜ ᱠᱟᱱᱟ ᱡᱚᱱᱚᱯᱨᱚᱛᱤᱱᱤᱫᱷᱤ, ᱩᱱᱠᱩ ᱠᱚ ᱡᱚᱱᱚᱯᱨᱚᱛᱤᱱᱤᱫᱷᱤ ᱦᱩᱭᱩᱜ ᱠᱟᱱᱟ ᱟᱵᱚᱣᱟᱜ, ᱟᱵᱚ ᱱᱟᱯᱟᱭ ᱨᱮ ᱛᱟᱦᱮᱱ ᱠᱷᱟᱹᱛᱤᱨ ᱟᱠᱚ MLA, MP ᱵᱚᱱ ᱵᱮᱱᱟᱣ ᱟᱠᱟᱫ ᱠᱚᱣᱟ᱾ ᱟᱨ ᱛᱮᱦᱮᱧ ᱱᱩᱠᱩ ᱠᱚ ᱰᱷᱤᱞᱟᱹᱣ ᱤᱫᱤ ᱠᱟᱛᱮ ᱟᱵᱚ ᱟᱹᱫᱤᱵᱟᱹᱥᱤ ᱪᱮᱛᱟᱱ ᱨᱮ ᱚᱛᱛᱟᱪᱟᱨ, ᱩᱱ ᱢᱟᱨᱟᱝ ᱚᱛᱛᱟᱪᱟᱨ ᱛᱮᱦᱮᱧ 12 ᱛᱟᱹᱨᱤᱠᱷ ᱦᱤᱞᱳᱜ ᱦᱩᱭ ᱟᱠᱟᱱᱟ᱾ ᱚᱱᱟ ᱜᱷᱚᱴᱚᱱᱟ ᱜᱮ ᱛᱮᱦᱮᱧ ᱥᱟᱵ ᱠᱚᱞᱮᱠᱴᱚᱨ ᱥᱟᱢᱱᱟ ᱨᱮ ᱵᱚᱱ ᱫᱩᱲᱩᱵ ᱟᱠᱟᱱᱟ᱾ ᱟᱵᱮᱱ ᱡᱟᱦᱟᱸ ᱞᱳᱠᱟᱞ MLA ᱪᱮᱫ ᱵᱤᱱ ᱢᱮᱛᱟᱭᱟ? ᱞᱳᱠᱟᱞ MLA ᱟᱵᱚᱭᱤᱡ ᱡᱟᱦᱟᱸ ᱪᱮ ᱡᱚᱞᱮᱱ ᱱᱟᱭᱮᱠ, ᱩᱱᱤ ᱛᱮᱦᱮᱧ ᱟᱵᱚ ᱩᱱᱟᱹᱜ ᱢᱟᱱᱮ ᱞᱟᱡᱟ ᱯᱟᱲᱟ ᱨᱮᱭᱟᱜ ᱠᱟᱛᱷᱟ ᱠᱟᱱᱟ, ᱩᱱᱟᱹᱜ ᱦᱟᱡᱟᱨ ᱦᱟᱡᱟᱨ ᱦᱚᱲ ᱱᱚᱰᱮ ᱵᱚᱱ ᱥᱮᱴᱮᱨ ᱟᱠᱟᱱᱟ, ᱠᱤᱱᱛᱩ ᱛᱮᱦᱮᱧ ᱫᱷᱟᱹᱨᱤᱡ ᱛᱮ MLA ᱵᱟᱭ ᱦᱮᱡ ᱟᱠᱟᱱᱟ᱾ ᱱᱚᱣᱟ ᱟᱹᱰᱤ ᱫᱩᱠ ᱵᱩᱡᱷᱟᱹᱜᱼᱟ, ᱠᱤᱱᱛᱩ ᱟᱡ ᱞᱟᱡᱟᱣ ᱵᱩᱡᱷᱟᱹᱣ ᱢᱟ ᱤᱱᱟᱹ᱾ ᱛᱮᱦᱮᱧ ᱟᱵᱚ ᱟᱹᱫᱤᱵᱟᱹᱥᱤ ᱪᱮᱛᱟᱱ ᱨᱮ ᱚᱛᱛᱟᱪᱟᱨ ᱦᱩᱭ ᱟᱠᱟᱱᱟ, ᱛᱮᱦᱮᱧ ᱱᱚᱣᱟ ᱟᱹᱰᱤ ᱞᱟᱡᱟ ᱯᱟᱲᱟ ᱠᱟᱛᱷᱟ ᱠᱟᱱᱟ᱾ ᱛᱮᱦᱮᱧ ᱚᱱᱟ ᱚᱛᱛᱟᱪᱟᱨ ᱦᱩᱭ ᱟᱠᱟᱱᱟ ᱟᱨ ᱟᱡ ᱫᱚ ᱯᱩᱨᱟᱹ ᱵᱟᱹᱵᱩ ᱞᱮᱠᱟ ᱡᱟᱹᱯᱤᱫ ᱟᱠᱟᱫᱼᱟ᱾ ᱱᱚᱣᱟ ᱫᱚ ᱟᱹᱰᱤ ᱞᱟᱡᱟ ᱯᱟᱲᱟ ᱠᱟᱛᱷᱟ ᱠᱟᱱᱟ᱾ ᱟᱡᱟᱜ ᱚᱲᱟᱜ ᱨᱮ ᱦᱩᱭ ᱠᱚᱜ ᱠᱷᱟᱱ ᱟᱯᱮ ᱯᱮ ᱜᱚᱲᱚᱣᱟᱭᱟ? ᱟᱡᱟᱜ ᱚᱲᱟᱜ ᱨᱮ, ᱜᱚᱢᱠᱮ, ᱧᱮᱞ ᱵᱤᱱ, ᱟᱡᱟᱜ ᱚᱲᱟᱜ ᱨᱮᱫᱚ ᱱᱤᱛᱚᱜ ᱫᱚ ᱵᱟᱭ ᱦᱩᱭᱩᱜᱼᱟ᱾ ᱪᱮᱫ ᱞᱮᱠᱟ ᱟᱡ ᱫᱚ MLA ᱠᱟᱱᱟ, ᱟᱡ ᱨᱮᱱ ᱯᱨᱚᱴᱮᱠᱥᱚᱱ ᱞᱟᱹᱜᱤᱫ ᱟᱹᱰᱤ ᱜᱟᱱ ᱢᱮᱱᱟᱜ ᱠᱚᱣᱟ ᱟᱨ BJP ᱥᱚᱨᱠᱟᱨ ᱠᱟᱱᱟᱭ᱾ ᱦᱚᱨ ᱵᱤᱨ ᱠᱚᱨᱮ ᱦᱩᱭᱩᱜ ᱠᱷᱟᱱ? ᱦᱚᱨ ᱵᱤᱨ ᱨᱮ ᱦᱩᱭ ᱫᱟᱲᱮᱭᱟᱜᱼᱟ᱾ ᱟᱵᱚ ᱱᱤᱛᱚᱜ ᱵᱚᱱ ᱱᱚᱝᱠᱟ ᱠᱚᱣᱟ, ᱵᱚᱞ ᱮᱱᱮᱡ ᱨᱮᱵᱚᱱ ᱱᱮᱣᱛᱟ ᱠᱚᱣᱟ MLA, MP, ᱟᱨ ᱵᱚᱱ ᱰᱷᱟᱹᱣ ᱠᱚᱣᱟ ᱡᱚᱛᱚ᱾ ᱱᱚᱣᱟ ᱟᱹᱞᱤᱧ ᱞᱤᱧ ᱢᱮᱱᱮᱫᱼᱟ᱾ ᱩᱱᱠᱩ ᱵᱚᱱ ᱠᱩᱞᱤ ᱜᱚᱡ ᱠᱚᱣᱟ ᱩᱱᱠᱩ᱾ ᱟᱵᱚ ᱵᱚᱱ ᱱᱮᱣᱛᱟ ᱠᱚᱣᱟ, ᱵᱮᱥ ᱵᱮᱥ ᱛᱮᱵᱚᱱ ᱱᱮᱣᱛᱟᱭᱟ᱾ ᱛᱮᱦᱮᱧ ᱡᱩᱫᱤ ᱟᱵᱚᱭᱤᱡ ᱡᱟᱦᱟᱸᱭ ᱠᱩᱲᱤ ᱜᱤᱫᱽᱨᱟᱹ ᱪᱮᱛᱟᱱ ᱨᱮ ᱩᱱᱤ ᱱᱮᱭᱟᱭ ᱡᱩᱫᱤ ᱵᱟᱭ ᱧᱟᱢ ᱟᱠᱟᱫ, ᱮᱱᱠᱷᱟᱱ ᱩᱱᱠᱩ ᱵᱚᱱ, ᱢᱟᱱᱮ, ᱩᱱᱠᱩ ᱵᱚᱞ ᱮᱱᱮᱡ ᱨᱮᱵᱚᱱ ᱱᱮᱣᱛᱟ ᱠᱚᱣᱟ ᱟᱨ ᱵᱚᱱ ᱰᱷᱟᱹᱣ ᱠᱚᱣᱟ᱾ ᱛᱮᱦᱮᱧ ᱧᱤᱫᱟᱹ ᱟᱯᱮ ᱦᱚᱸ ᱜᱟᱯᱟ ᱧᱤᱫᱟᱹ ᱯᱮ ᱛᱟᱦᱮᱱᱟ? ᱜᱚᱢᱠᱮ, ᱛᱟᱦᱮᱸ ᱦᱩᱭᱩᱜᱼᱟ, ᱡᱮᱦᱮᱛᱩ ᱱᱚᱰᱮ ᱟᱵᱚᱣᱟᱜ ᱟᱹᱫᱤᱵᱟᱹᱥᱤᱭᱟᱜ ᱢᱟᱭᱟᱝ ᱞᱤᱸᱡᱤᱱ ᱠᱟᱱᱟ ᱦᱚᱲᱢᱚ ᱨᱮ, ᱵᱟᱝᱢᱟ ᱥᱤᱫᱩ ᱠᱟᱹᱱᱦᱩ ᱯᱷᱩᱞᱳ ᱡᱷᱟᱱᱚ ᱛᱟᱠᱚᱣᱟᱜ ᱢᱟᱭᱟᱝ ᱞᱤᱸᱡᱤᱱ ᱠᱟᱱᱟ, ᱮᱱᱠᱷᱟᱱ ᱱᱚᱰᱮ ᱛᱟᱦᱮᱸ ᱦᱩᱭᱩᱜᱼᱟ᱾ ᱞᱩᱛᱩᱨ ᱨᱮᱵᱚᱱ ᱨᱮᱵᱮᱫ ᱫᱚᱦᱚᱭ ᱢᱟ, ᱵᱚᱭᱦᱟ ᱠᱚ᱾ ᱟᱨ ᱪᱮᱫ ᱵᱤᱱ ᱞᱟᱹᱭᱟ? ᱟᱹᱵᱤᱱ MLA ᱪᱮᱫ ᱵᱤᱱ ᱢᱮᱛᱟᱭᱟ? ᱱᱚᱣᱟ ᱢᱤᱰᱤᱭᱟ ᱢᱟᱫᱽᱫᱷᱚᱢ ᱛᱮ᱾ ᱱᱚᱰᱮ ᱧᱮᱞ ᱵᱤᱱ, ᱮᱢᱮᱞᱮ ᱢᱟᱲᱟᱝ ᱫᱚ ᱡᱚᱦᱟᱨ ᱠᱟᱛᱮ ᱵᱷᱤᱠᱟᱨᱤ ᱞᱮᱠᱟ ᱜᱚᱴᱟ ᱟᱹᱛᱩ ᱫᱟᱬᱟ ᱠᱮᱜᱼᱟ ᱵᱷᱳᱴ ᱧᱟᱢ ᱠᱷᱟᱹᱛᱤᱨ᱾ ᱛᱮᱦᱮᱧ ᱤᱧᱤᱧ ᱮᱢᱮᱞᱮᱜᱼᱟ ᱟᱨ ᱟᱵᱚᱨᱤᱱ ᱦᱚᱲ ᱵᱮᱥ ᱤᱧ ᱧᱮᱞ ᱠᱚᱣᱟ ᱢᱮᱱᱛᱮ ᱫᱟᱬᱟ ᱞᱟᱜᱼᱟ᱾ ᱯᱨᱚᱛᱤᱥᱨᱩᱛᱤ ᱛᱮ ᱦᱚᱲᱮ ᱮᱢᱟᱫ ᱠᱚ ᱛᱟᱦᱮᱸᱫ᱾ ᱛᱮᱦᱮᱧ ᱮᱲᱮ ᱠᱟᱛᱮ ᱵᱷᱳᱴ ᱤᱫᱤ ᱠᱟᱜᱼᱟ, ᱵᱷᱳᱴ ᱤᱫᱤ ᱠᱟᱛᱮ ᱛᱮᱦᱮᱧ ᱮᱢᱮᱞᱮ ᱵᱮᱱᱟᱣ ᱠᱟᱛᱮ ᱛᱮᱦᱮᱧ ᱟᱵᱚ ᱟᱹᱫᱤᱵᱟᱹᱥᱤ ᱪᱮᱛᱟᱱ ᱨᱮ ᱚᱛᱛᱟᱪᱟᱨ ᱦᱩᱭ ᱠᱟᱱᱟ, ᱚᱛᱛᱟᱪᱟᱨ ᱦᱩᱭ ᱠᱟᱱᱟ ᱛᱮᱦᱮᱧ ᱟᱵᱚ ᱟᱹᱫᱤᱵᱟᱹᱥᱤ ᱪᱮᱛᱟᱱ ᱨᱮ᱾ ᱮᱱᱨᱮᱦᱚᱸ ᱛᱮᱦᱮᱧ ᱱᱚᱰᱮ ᱩᱱᱟᱹᱜ ᱦᱟᱡᱟᱨ ᱦᱟᱡᱟᱨ ᱦᱚᱲ ᱠᱚ ᱦᱮᱡ ᱟᱠᱟᱱᱟ ᱟᱨ ᱟᱡ ᱵᱟᱝ ᱧᱮᱞᱚᱜ ᱠᱟᱱᱟ, ᱚᱱᱟ ᱟᱹᱰᱤ ᱫᱩᱠ ᱵᱩᱡᱷᱟᱹᱜ ᱠᱟᱱᱟ᱾ ᱮᱱᱠᱷᱟᱱ ᱟᱯᱮ ᱱᱚᱰᱮ ᱛᱤᱱᱟᱹᱜ ᱦᱚᱲ ᱦᱮᱱᱟᱜ ᱟᱠᱟᱫ ᱯᱮᱭᱟ, ᱤᱱᱟᱹᱜ ᱦᱚᱲ ᱜᱮᱯᱮ ᱛᱟᱦᱮᱱᱟ ᱥᱮ ᱟᱨᱦᱚᱸ ᱫᱤᱥᱚᱢ ᱦᱚᱲ ᱯᱮ ᱦᱚᱦᱚ ᱟᱠᱚᱣᱟ? ᱱᱚᱰᱮ ᱧᱮᱞ ᱵᱤᱱ ᱜᱚᱢᱠᱮ, ᱱᱚᱣᱟ ᱫᱚ ᱡᱟᱦᱟᱸ ᱛᱤᱱᱟᱹᱜ ᱵᱚᱱ ᱦᱮᱡ ᱟᱠᱟᱱᱟ ᱤᱱᱟᱹᱜ ᱦᱚᱲᱟᱜ ᱠᱟᱛᱷᱟ ᱫᱚ ᱵᱟᱝ ᱠᱟᱱᱟ᱾ ᱱᱚᱣᱟ ᱡᱟᱦᱟᱸ ᱛᱤᱱᱟᱹᱜ ᱜᱮ ᱵᱟᱝ ᱠᱚ ᱥᱮᱴᱮᱨ ᱟᱠᱟᱱ, ᱛᱮᱦᱮᱧ ᱛᱚ ᱵᱟᱠᱚ ᱥᱮᱴᱮᱨ ᱫᱟᱲᱮ ᱟᱠᱟᱫᱟ, ᱚᱱᱟ ᱞᱤᱧ ᱢᱟᱱᱟᱣ ᱠᱟᱱᱟ, ᱠᱤᱱᱛᱩ ᱜᱟᱯᱟ ᱚᱱᱟ ᱠᱷᱚᱱ ᱡᱟᱹᱥᱛᱤ ᱠᱚ ᱦᱤᱡᱩᱜ ᱢᱟ᱾ ᱠᱤᱱᱛᱩ ᱱᱚᱣᱟ ᱫᱚ ᱦᱩᱭᱩᱜ ᱠᱟᱱᱟ ᱟᱹᱰᱤ ᱢᱟᱨᱟᱝ ᱞᱟᱹᱲᱦᱟᱹᱭ ᱠᱟᱱᱟ᱾ ᱛᱮᱦᱮᱧ ᱡᱩᱫᱤ ᱱᱚᱣᱟ ᱞᱟᱹᱲᱦᱟᱹᱭ ᱨᱮᱵᱚᱱ ᱵᱷᱤᱲᱚᱜ ᱠᱟᱱᱟ, ᱡᱚᱛᱚ ᱫᱤᱱ ᱱᱚᱝᱠᱟ ᱜᱮ ᱦᱩᱭᱩᱜᱼᱟ ᱟᱵᱚ ᱠᱚ ᱪᱮᱛᱟᱱ ᱨᱮ, ᱟᱹᱫᱤᱵᱟᱹᱥᱤ ᱪᱮᱛᱟᱱ ᱨᱮ᱾ ᱠᱤᱱᱛᱩ ᱟᱵᱚ ᱱᱤᱛᱚᱜ ᱟᱹᱫᱤᱵᱟᱹᱥᱤᱭᱟᱜ ᱩᱜᱨᱚ ᱨᱩᱯ ᱠᱚ ᱫᱮᱠᱷᱟᱣ ᱦᱩᱭᱩᱜᱼᱟ, ᱟᱵᱚ ᱵᱷᱚᱭᱚᱝᱠᱚᱨ ᱵᱚᱱ ᱫᱮᱠᱷᱟᱣ ᱟᱠᱚᱣᱟ᱾ ᱠᱤᱱᱛᱩ ᱟᱹᱫᱤᱵᱟᱹᱥᱤ ᱠᱚ ᱚᱠᱚᱭ ᱠᱟᱱᱟ ᱢᱮᱱᱛᱮ, ᱟᱨ ᱵᱟᱵᱟ ᱛᱤᱞᱠᱟᱹ ᱢᱟᱹᱡᱷᱤ ᱛᱟᱠᱚᱣᱟᱜ ᱟᱵᱚᱣᱟᱜ ᱨᱩᱯ ᱵᱚᱱ ᱫᱮᱠᱷᱟᱣ ᱟᱠᱚᱣᱟ ᱪᱮᱫ ᱠᱟᱱᱟ ᱢᱮᱱᱛᱮ᱾ ᱱᱤᱛᱚᱜ ᱟᱵᱚ ᱵᱚᱱ ᱪᱟᱦᱟᱣ ᱫᱟᱲᱮᱭᱟᱜᱼᱟ, ᱟᱠᱚ ᱱᱤᱭᱚᱢ ᱩᱞᱞᱚᱝᱜᱷᱚᱱ ᱠᱟᱛᱮ ᱟᱵᱚ ᱟᱹᱫᱤᱵᱟᱹᱥᱤ ᱪᱮᱛᱟᱱ ᱨᱮ, ᱵᱟᱝᱢᱟ ᱟᱵᱚᱨᱮᱱ ᱥᱟᱱᱛᱟᱲ ᱦᱚᱲ ᱪᱮᱛᱟᱱ ᱨᱮ ᱟᱠᱚ ᱦᱚᱞᱟ ᱢᱟᱦᱫᱮᱨ ᱟᱵᱚᱨᱮᱱ ᱠᱚ ᱫᱷᱟᱨᱱᱟ ᱠᱟᱜ ᱠᱚᱣᱟ᱾ ᱠᱤᱱᱛᱩ ᱛᱮᱦᱮᱧ ᱥᱳᱥᱟᱞ ᱢᱤᱰᱤᱭᱟ ᱨᱮᱦᱚᱸ ᱡᱟᱦᱟᱸ ᱛᱤᱱᱟᱹᱜ ᱠᱚ ᱟᱲᱟᱜ ᱟᱠᱟᱫ, ᱩᱲᱤᱭᱟᱹ ᱥᱳᱥᱟᱞ ᱢᱤᱰᱤᱭᱟ ᱨᱮᱦᱚᱸ ᱛᱮᱦᱮᱧ ᱚᱱᱟ ᱯᱩᱞᱤᱥ ᱠᱚ ᱫᱟᱞ ᱦᱚᱪᱚ ᱠᱟᱱᱟ, ᱚᱱᱟ ᱜᱮᱠᱚ ᱟᱲᱟᱜᱮᱜᱼᱟ᱾ ᱠᱤᱱᱛᱩ ᱛᱤᱱᱟᱹᱜ ᱟᱹᱫᱤᱵᱟᱹᱥᱤ ᱠᱚ ᱫᱟᱞ ᱦᱚᱪᱚ ᱠᱟᱱᱟ, ᱚᱱᱟ ᱫᱚ ᱵᱟᱝ ᱠᱚ ᱟᱲᱟᱜᱮᱜᱼᱟ᱾ ᱮᱱᱠᱷᱟᱱ ᱟᱹᱵᱤᱱ ᱱᱤᱛᱚᱜ ᱟᱵᱚᱨᱮᱱ ᱢᱟᱹᱡᱷᱤ ᱠᱚ ᱟᱨ ᱵᱟᱝ ᱢᱟᱹᱡᱷᱤ ᱦᱚᱯᱚᱱ ᱠᱚ ᱪᱮᱫ ᱵᱤᱱ ᱢᱮᱛᱟ ᱠᱚᱣᱟ, ᱡᱟᱦᱟᱸ ᱜᱮ ᱚᱲᱟᱜ ᱨᱮ ᱦᱮᱱᱟᱜ ᱟᱠᱟᱫ ᱠᱚ? ᱡᱟᱦᱟᱸ ᱜᱮ ᱚᱲᱟᱜ ᱨᱮ ᱢᱮᱱᱟᱜ ᱟᱠᱟᱫ ᱠᱚᱣᱟ ᱢᱟᱹᱡᱷᱤ ᱵᱟᱵᱟ ᱠᱚ, ᱡᱩᱫᱤ ᱵᱟᱝ ᱠᱚ ᱥᱮᱴᱮᱨ ᱟᱠᱟᱱᱟ, ᱮᱱᱠᱷᱟᱱ ᱵᱟᱝ ᱠᱚ ᱥᱮᱴᱮᱨ ᱟᱠᱟᱱᱟ, ᱮᱱᱠᱷᱟᱱ ᱩᱱᱠᱩ ᱟᱹᱰᱤ ᱞᱚᱜᱚᱱ ᱛᱮ ᱦᱤᱡᱩᱜ ᱢᱟ᱾ ᱪᱤᱠᱟᱹᱛᱮ ᱟᱵᱚ ᱡᱩᱫᱤ ᱱᱚᱣᱟ ᱠᱟᱹᱢᱤ ᱨᱮ, ᱛᱮᱦᱮᱧ ᱫᱩᱠ ᱨᱮᱱᱟᱜ ᱠᱟᱹᱢᱤ ᱨᱮ ᱡᱩᱫᱤ ᱟᱵᱚ ᱵᱚᱱ ᱯᱷᱮᱞᱤᱭᱚᱨ ᱟᱠᱟᱱᱟ, ᱮᱱᱠᱷᱟᱱ ᱡᱚᱛᱚ ᱫᱤᱱ ᱯᱷᱮᱞᱤᱭᱚᱨ ᱨᱮᱜᱮ ᱛᱟᱦᱮᱱᱟ, ᱛᱤᱥ ᱦᱚᱸ ᱵᱟᱭ ᱦᱩᱭᱩᱜᱼᱟ᱾ ᱛᱮ ᱯᱷᱮᱞᱤᱭᱚᱨ ᱚᱯᱷ the success ᱫᱚ ᱛᱤᱥ ᱦᱚᱸ ᱵᱟᱭ ᱦᱩᱭᱩᱜᱼᱟ᱾ ᱤᱧ ᱞᱟᱹᱭ ᱟᱵᱤᱱ ᱠᱟᱱᱟ, ᱯᱷᱮᱞᱤᱭᱚᱨ ᱚᱯᱷ the success ᱫᱚ ᱛᱤᱥ ᱦᱚᱸ ᱵᱟᱭ ᱦᱩᱭᱩᱜᱼᱟ᱾ ᱯᱷᱮᱞᱤᱭᱚᱨ ᱚᱯᱷ the ᱯᱷᱮᱞᱤᱭᱚᱨ ᱜᱮ ᱦᱩᱭᱩᱜᱼᱟ᱾ ᱡᱩᱫᱤ ᱛᱮᱦᱮᱧ ᱥᱟᱠᱥᱮᱥ ᱦᱩᱭᱩᱜᱼᱟ, ᱡᱚᱛᱚ ᱫᱤᱱ ᱥᱟᱠᱥᱮᱥ ᱜᱮ ᱦᱩᱭᱩᱜᱼᱟ᱾ ᱱᱚᱣᱟ ᱫᱚ ᱟᱹᱞᱤᱧ ᱞᱤᱧ ᱢᱮᱱᱮᱫᱼᱟ᱾ ᱯᱷᱮᱞᱤᱭᱚᱨ ᱚᱯᱷ the success ᱫᱚ ᱵᱟᱭ ᱦᱩᱭᱩᱜᱼᱟ, ᱵᱟᱠᱷᱟᱱ ᱯᱷᱮᱞᱤᱭᱚᱨ ᱚᱯᱷ the ᱯᱷᱮᱞᱤᱭᱚᱨ ᱜᱮ ᱦᱩᱭᱩᱜᱼᱟ᱾ ᱛᱮᱦᱮᱧ ᱵᱚᱱ ᱯᱷᱮᱞᱤᱭᱚᱨᱚᱜᱼᱟ, ᱜᱟᱯᱟ ᱦᱚᱸᱵᱚᱱ ᱯᱷᱮᱞᱤᱭᱚᱨᱚᱜᱼᱟ, ᱜᱟᱯᱟ ᱦᱚᱸᱵᱚᱱ ᱯᱷᱮᱞᱤᱭᱟᱨᱚᱜᱼᱟ, ᱡᱚᱛᱚ ᱫᱤᱱ ᱜᱮ ᱯᱷᱮᱞᱤᱭᱟᱨ ᱟᱠᱟᱫ, ᱛᱤᱥ ᱵᱚᱱ ᱥᱟᱠᱥᱮᱥᱚᱜᱼᱟ? ᱟᱵᱚ ᱫᱚᱵᱚᱱ ᱢᱮᱱᱟ success of the success, success ᱠᱷᱚᱱ ᱥᱟᱠᱥᱮᱥ ᱦᱩᱭᱩᱜ ᱫᱚᱨᱠᱟᱨ᱾ ᱞᱟᱜᱽᱲᱮ ᱮᱱᱮᱡ ᱟᱨ ᱯᱷᱩᱴᱵᱚᱞ ᱮᱱᱮᱡ ᱠᱚᱲᱟ ᱠᱚ ᱪᱮᱫ ᱟᱨ ᱵᱟᱝ ᱠᱩᱲᱤ ᱠᱚ ᱪᱮᱫ ᱵᱤᱱ ᱢᱮᱛᱟ ᱠᱚᱣᱟ ᱱᱚᱰᱮ ᱠᱷᱚᱱ? ᱞᱟᱜᱽᱲᱮ ᱮᱱᱮᱡ ᱟᱨ ᱯᱷᱩᱴᱵᱚᱞ ᱮᱱᱮᱡ ᱠᱚᱲᱟ ᱠᱩᱲᱤ ᱠᱚ ᱴᱷᱮᱱ ᱱᱮᱦᱚᱨ᱾ ᱠᱷᱟᱹᱞᱤ ᱞᱤᱯᱷᱞᱮᱴ ᱠᱚ ᱧᱮᱞ ᱠᱮᱫ ᱟᱨ ᱵᱟᱝ ᱦᱳᱣᱟᱴᱥᱚᱯ, ᱯᱷᱮᱥᱵᱩᱠ ᱠᱚᱨᱮ ᱡᱩᱫᱤ ᱚᱱᱟ ᱪᱮᱫ ᱮᱰᱵᱷᱟᱨᱴᱟᱭᱤᱡᱽᱢᱮᱱᱴ ᱡᱩᱫᱤ ᱠᱚ ᱧᱮᱞ ᱠᱮᱜᱼᱟ ᱚᱱᱟ ᱨᱮᱱᱟᱜ, ᱮᱱᱠᱷᱟᱱ ᱩᱱᱠᱩ ᱚᱱᱟ ᱡᱟᱭᱜᱟ ᱨᱮᱠᱚ ᱥᱮᱴᱮᱨᱚᱜ ᱠᱟᱱᱟ᱾ ᱮᱱᱠᱷᱟᱱ ᱛᱮᱦᱮᱧ ᱱᱚᱰᱮ ᱟᱹᱵᱤᱱᱟᱜ ᱞᱟᱭᱤᱵᱷ ᱨᱮ ᱦᱮᱱᱟᱜ ᱟᱠᱟᱫ ᱵᱤᱱᱟ, ᱮᱱᱠᱷᱟᱱ ᱞᱟᱭᱤᱵᱷ ᱠᱷᱚᱱ ᱟᱹᱵᱤᱱ ᱩᱱᱠᱩ ᱪᱮᱫ ᱵᱟᱨᱛᱟ ᱵᱤᱱ ᱮᱢᱟ ᱠᱚᱣᱟ, ᱚᱱᱟ ᱵᱤᱱ ᱞᱟᱹᱭ ᱛᱮᱦᱮᱧ ᱟᱹᱞᱤᱧ ᱱᱚᱣᱟ ᱞᱟᱭᱤᱵᱷ ᱠᱷᱚᱱ ᱤᱱᱟᱹ ᱜᱮᱞᱤᱧ ᱢᱮᱛᱟ ᱠᱚᱣᱟ, ᱛᱮᱦᱮᱧ ᱡᱩᱫᱤ ᱤᱧᱟᱹᱜ ᱨᱩᱯ ᱯᱮ ᱧᱮᱞᱮᱜᱼᱟ, ᱵᱟᱝᱢᱟ ᱱᱩᱠᱩ ᱫᱤᱥᱚᱢ ᱦᱚᱲᱟᱜ ᱨᱩᱯ ᱯᱮ ᱧᱮᱞᱮᱜᱼᱟ, ᱮᱱᱠᱷᱟᱱ ᱟᱯᱮ ᱱᱚᱣᱟ ᱨᱟᱭᱨᱚᱝᱯᱩᱨ ᱥᱟᱵ ᱠᱚᱞᱮᱠᱴᱚᱨ ᱥᱟᱢᱱᱟ ᱨᱮ ᱜᱟᱯᱟ ᱟᱹᱰᱤ ᱞᱚᱜᱚᱱ ᱛᱮ ᱞᱚᱜᱚᱱ ᱦᱤᱡᱩᱜ ᱯᱮ ᱟᱨ ᱱᱚᱰᱮ ᱡᱟᱦᱟᱸ ᱞᱮᱠᱟᱛᱮ ᱟᱵᱚᱣᱟᱜ ᱠᱟᱹᱢᱤ ᱵᱚᱱ ᱩᱨᱟᱹ ᱞᱮᱠᱟ ᱚᱱᱟ ᱥᱟᱠᱥᱮᱥ ᱦᱩᱭᱩᱜ ᱫᱚᱨᱠᱟᱨ᱾ ᱟᱵᱚᱨᱤᱱ ᱡᱟᱦᱟᱸ ᱛᱤᱱᱟᱹᱜ ᱟᱭᱳ ᱦᱚᱲ ᱠᱚ, ᱫᱟᱫᱟ ᱦᱚᱲ ᱠᱚ, ᱵᱟᱵᱟ ᱦᱚᱲ ᱠᱚ ᱡᱟᱦᱟᱸ ᱛᱤᱱᱟᱹᱜ ᱡᱮᱞ ᱠᱚ ᱠᱷᱟᱹᱲ ᱟᱠᱟᱫ ᱠᱚᱣᱟ, ᱩᱱᱠᱩ ᱟᱹᱰᱤ ᱞᱚᱜᱚᱱ ᱛᱮ ᱞᱚᱜᱚᱱ ᱵᱚᱱ ᱚᱰᱚᱠ ᱠᱚᱣᱟ᱾ ᱚᱱᱮ ᱚᱱᱟ ᱜᱮ ᱦᱩᱭᱩᱜ ᱠᱟᱱᱟ ᱟᱵᱚᱣᱟᱜ ᱥᱟᱠᱥᱮᱥ ᱫᱚ᱾ ᱵᱟᱠᱷᱟᱱ ᱫᱚ ᱱᱚᱣᱟ ᱡᱩᱫᱤ ᱵᱟᱵᱚᱱ ᱥᱟᱠᱥᱮᱥ ᱟᱠᱟᱫ, ᱮᱱᱠᱷᱟᱱ ᱟᱹᱰᱤ ᱢᱟᱨᱟᱝ ᱤᱭᱟᱹ ᱦᱩᱭᱩᱜᱼᱟ, ᱱᱚᱣᱟ ᱫᱚ ᱪᱮᱫ ᱠᱚ ᱢᱮᱛᱟᱜᱼᱟ, ᱟᱹᱰᱤ ᱢᱟᱨᱟᱝ ᱠᱚᱢ ᱡᱩᱨᱤ ᱠᱚ ᱵᱷᱟᱹᱵᱤ ᱵᱚᱱᱟ᱾ ᱠᱚᱢᱯᱞᱤᱴ᱾ ᱠᱚᱢᱯᱞᱤᱴ ᱮᱱᱟ᱾ ᱤᱱᱰᱤᱵᱷᱤᱡᱩᱣᱟᱞ ᱢᱟᱨᱟᱝ᱾